ᱪᱮᱫ ᱞᱮᱠᱟ ᱢᱮᱱᱟᱜ ᱵᱚᱱᱟ? ᱛᱤᱨᱮᱢ ᱦᱮᱡ ᱠᱟᱱᱟ? ᱢᱚᱡᱽ ᱜᱮ᱾ ᱢᱚᱡᱽ ᱪᱮᱱᱮᱞ᱾ ᱡᱩᱰᱟᱹᱥᱤ ᱨᱮ? ᱵᱟᱝ᱾ ᱚᱠᱚᱭ ᱪᱚ ᱢᱤᱫ ᱦᱚᱲ ᱤᱧ᱾ ᱨᱳᱱᱤᱭᱟ᱾ ᱦᱟᱭ, ᱡᱚᱦᱟᱨ ᱜᱮ᱾ ᱟᱨ ᱪᱮᱫ ᱞᱮᱠᱟ? ᱢᱚᱡᱽ ᱜᱮ? ᱪᱮᱫ ᱞᱮᱠᱟ ᱢᱮᱱᱟᱜ ᱵᱚᱱᱟ? ᱦᱮᱞᱳ ᱫᱟ, ᱦᱟᱭ᱾ ᱦᱮᱞᱳ᱾ ᱪᱮᱫ ᱞᱮᱠᱟ? ᱢᱚᱡᱽ ᱜᱮ? ᱟᱢᱟᱜ ᱥᱚᱝ ᱟᱹᱰᱤ ᱠᱩᱥᱤᱭᱟᱜ ᱠᱟᱱᱟ᱾ ᱟᱭᱢᱟ ᱥᱟᱨᱦᱟᱣ, ᱟᱭᱢᱟ ᱥᱟᱨᱦᱟᱣ᱾ ᱟᱨ ᱱᱚᱝᱠᱟ ᱜᱮ ᱜᱚᱲᱚᱜ ᱛᱟᱵᱚᱱ ᱯᱮ᱾ ᱟᱨᱦᱚᱸ ᱱᱟᱣᱟ ᱱᱟᱣᱟ ᱥᱮᱨᱮᱧ ᱟᱹᱜᱩᱭ ᱛᱟᱵᱚᱱᱟ᱾ ᱡᱚᱦᱟᱨ ᱜᱮ ᱫᱟ, ᱥᱩᱵᱷᱚᱢ ᱠᱷᱚᱱ᱾ ᱦᱮᱸ, ᱡᱚᱦᱟᱨ ᱜᱮ, ᱡᱚᱦᱟᱨ ᱜᱮ᱾ ᱳ, thank you. ᱦᱮᱸ, ᱤᱧ ᱦᱚᱸ ᱢᱚᱡᱽ ᱜᱮ ᱢᱤᱱᱟᱹᱧᱟ ᱟᱯᱮ ᱠᱚᱣᱟᱜ ᱫᱟᱭᱟᱛᱮ᱾ ᱯᱷᱟᱥᱴ ᱴᱟᱭᱤᱢ ᱞᱟᱭᱤᱵᱷ ᱤᱧ ᱦᱤᱡᱩᱜ ᱠᱟᱱᱟ᱾ ᱪᱮᱫ ᱞᱮᱠᱟ, ᱢᱚᱡᱽ ᱜᱮ ᱧᱮᱞᱚᱜ ᱠᱟᱱᱟ ᱥᱮ ᱫᱷᱩᱸᱫᱽᱞᱟᱹ ᱧᱚᱜ? ᱢᱚᱡᱽ ᱧᱮᱞᱚᱜ ᱠᱟᱱᱟ᱾ ᱧᱮᱞ ᱠᱮᱫᱟ᱾ ᱟᱨ ᱞᱟᱹᱭ ᱛᱟᱵᱚᱱ ᱯᱮ, ᱪᱮᱫ ᱞᱮᱠᱟ ᱨᱟᱵᱟᱝ ᱠᱚ? ᱥᱚᱦᱨᱟᱭ ᱣᱟᱞᱟ ᱜᱟᱱᱟ᱾ ᱟᱪᱪᱷᱟ, ᱥᱚᱦᱨᱟᱭ ᱣᱟᱞᱟ ᱥᱮᱨᱮᱧ ᱦᱚᱸ ᱩᱰᱩᱠ ᱦᱩᱭᱩᱜᱼᱟ, ᱯᱨᱚᱥᱮᱥ ᱨᱮ ᱢᱮᱱᱟᱜᱼᱟ᱾ ᱛᱷᱚᱲᱟ ᱞᱟᱦᱟᱨᱮ ᱵᱟᱲᱟ ᱫᱤᱱ ᱠᱚ ᱢᱮᱱᱟᱜᱼᱟ, ᱚᱱᱟ ᱤᱭᱟᱹᱛᱮ ᱛᱷᱚᱲᱟ ᱜᱟᱱ ᱞᱮᱴ ᱦᱩᱭ ᱠᱟᱱᱟ᱾ ᱫᱟᱫᱟ, ᱥᱮᱨᱮᱧ ᱢᱮ ᱠᱟᱹᱴᱤᱡ ᱢᱟᱪᱷᱟ᱾ ᱟᱪᱪᱷᱟ, ᱡᱟᱹᱨᱩᱲ, ᱡᱟᱹᱨᱩᱲ᱾ ᱚᱠᱟᱴᱟᱜ ᱤᱧ ᱥᱮᱨᱮᱧᱟ? ᱞᱟᱹᱭ ᱛᱟᱵᱚᱱ ᱯᱮ, ᱚᱠᱟᱴᱟᱜ ᱤᱧ ᱥᱮᱨᱮᱧᱟ? ᱠᱤᱭᱟᱹ ᱰᱟᱹᱰᱤ ᱣᱟᱞᱟ? ᱟᱪᱪᱷᱟ, ᱴᱷᱤᱠ ᱜᱮᱭᱟ᱾ ᱠᱤᱭᱟᱹ ᱰᱟᱹᱰᱤᱧ ᱠᱚᱭᱚᱜ ᱨᱮ ᱥᱮᱫᱟᱭ ᱠᱟᱛᱷᱟᱧ ᱫᱤᱥᱟᱹᱭᱟ, ᱥᱮᱫᱟᱭ ᱠᱟᱛᱷᱟᱧ ᱫᱤᱥᱟᱹᱭ ᱨᱮ ᱢᱮᱫᱟᱧ ᱡᱚᱫᱟ, ᱫᱩᱞᱟᱹᱲ ᱢᱮᱫᱟᱧ ᱡᱚᱫᱟ᱾ ᱠᱤᱭᱟᱹ ᱰᱟᱹᱰᱤᱧ ᱠᱚᱭᱚᱜ ᱨᱮ ᱥᱮᱫᱟᱭ ᱠᱟᱛᱷᱟᱧ ᱫᱤᱥᱟᱹᱭᱟ, ᱥᱮᱫᱟᱭ ᱠᱟᱛᱷᱟᱧ ᱫᱤᱥᱟᱹᱭ ᱨᱮ ᱢᱮᱫᱟᱧ ᱡᱚᱫᱟ, ᱫᱩᱞᱟᱹᱲ ᱢᱮᱫᱟᱧ ᱡᱚᱫᱟ᱾ ᱥᱮᱫᱟᱭ ᱠᱟᱛᱷᱟᱧ ᱫᱤᱥᱟᱹᱭ ᱨᱮ ᱢᱮᱫ ᱫᱟᱜ ᱡᱚᱨᱚᱜ ᱫᱟ, ᱫᱩᱞᱟᱹᱲ ᱢᱮᱫ ᱫᱟᱜ ᱡᱚᱨᱚᱜ ᱫᱟ᱾ ᱦᱮᱸ, ᱴᱷᱤᱠ ᱜᱮ᱾ ᱪᱮᱫᱟᱜ ᱥᱮ ᱱᱚᱣᱟ ᱯᱨᱮᱠᱴᱤᱥ ᱵᱟᱹᱱᱩᱜᱼᱟ ᱥᱮ, ᱚᱱᱟᱛᱮ ᱩᱱᱟᱹᱜ ᱢᱚᱡᱽ ᱵᱟᱝ, ᱟᱨ ᱟᱪᱟᱱᱚᱠ᱾ ᱪᱚᱞᱚ ᱴᱷᱤᱠ ᱜᱮ, ᱮᱱᱦᱚᱸ ᱟᱭᱢᱟ ᱥᱟᱨᱦᱟᱣ᱾ ᱥᱟᱭᱞᱮᱱ ᱟᱹᱰᱤ, ᱟᱭᱢᱟ ᱥᱟᱨᱦᱟᱣ, ᱟᱭᱢᱟ ᱥᱟᱨᱦᱟᱣ᱾ ᱟᱭᱢᱟ ᱥᱟᱨᱦᱟᱣ᱾ ᱟᱨ ᱞᱟᱹᱭ ᱛᱟᱵᱚᱱ ᱯᱮ᱾ ᱟᱨ ᱡᱚᱦᱟᱨ ᱜᱮ ᱫᱟ, ᱚ, ᱦᱮᱸ, ᱡᱚᱦᱟᱨ ᱜᱮ᱾ ᱟᱨ ᱟᱯᱮ ᱠᱚᱜᱮ ᱱᱤᱛ ᱜᱤᱧ ᱦᱮᱡ ᱠᱟᱱᱟ᱾ ᱟᱪᱪᱷᱟ, ᱮᱠ ᱥᱚᱨᱦᱟᱭ ᱣᱟᱞᱟ᱾ ᱴᱷᱤᱠ ᱜᱮᱭᱟ᱾ ᱟᱨ ᱥᱚᱨᱦᱟᱭ, ᱢᱤᱫᱴᱮᱱ ᱥᱚᱨᱦᱟᱭ ᱥᱮᱨᱮᱧ ᱟᱹᱰᱤ ᱢᱚᱡᱽ᱾ ᱚᱠᱟᱴᱟᱜ ᱨᱤᱧ ᱥᱮᱨᱮᱧ ᱞᱮᱠᱷᱟᱱ ᱢᱚᱡᱽ ᱦᱩᱭᱩᱜᱼᱟ? ᱦᱟᱺᱰᱤ ᱛᱮ ᱪᱚᱧ ᱵᱩᱞ ᱟᱠᱟᱱ ᱫᱩᱞᱟᱹᱲᱚ, ᱯᱟᱹᱣᱨᱟᱹ ᱛᱮ ᱪᱚᱧ ᱡᱚᱵᱮ ᱟᱠᱟᱱ, ᱦᱟᱺᱰᱤ ᱛᱮ ᱪᱚᱧ ᱵᱩᱞ ᱟᱠᱟᱱ ᱫᱩᱞᱟᱹᱲᱚ, ᱯᱟᱹᱣᱨᱟᱹ ᱛᱮ ᱪᱚᱧ ᱛᱚᱦᱮᱞ ᱟᱠᱟᱱ ᱫᱩᱞᱟᱹᱲᱚ, ᱡᱚᱨᱚ ᱵᱟᱲᱤ ᱵᱩᱴᱟᱹ ᱨᱮ ᱫᱩᱞᱟᱹᱲᱚ, ᱡᱷᱩᱢᱩᱨ ᱡᱷᱩᱢᱩᱨ ᱯᱟᱭᱜᱟᱱ ᱥᱟᱰᱮ ᱠᱟᱱ᱾ ᱟᱨ ᱞᱟᱹᱭ ᱛᱟᱵᱚᱱ ᱯᱮ᱾ ᱚ, ᱫᱟᱫᱟ, ᱟᱢ ᱫᱚ, ᱟᱪᱪᱷᱟ, ᱤᱧ ᱫᱚ ᱱᱚᱰᱮ ᱫᱩᱢᱠᱟ ᱥᱚᱱᱛᱳᱥ ᱥᱴᱩᱰᱤᱭᱳ ᱨᱮᱧ ᱛᱟᱦᱮᱱ ᱠᱟᱱᱟ᱾ ᱯᱟᱥᱮᱡ ᱯᱮ ᱦᱮᱡ ᱞᱮᱜᱟᱣ ᱠᱟᱱᱟ ᱥᱮ ᱵᱟᱯᱮ ᱦᱮᱡ ᱞᱮᱜᱟᱣ ᱠᱟᱱᱟ, ᱤᱧ ᱫᱚ ᱱᱚᱰᱮ ᱜᱤᱧ ᱛᱟᱦᱮᱱᱟ, ᱥᱚᱱᱛᱳᱥ ᱥᱴᱩᱰᱤᱭᱳ ᱫᱩᱢᱠᱟ ᱨᱮ᱾ ᱡᱟᱦᱟᱸᱭ ᱠᱚ ᱚᱱᱠᱟ ᱠᱟᱹᱢᱤ ᱟᱜᱟᱨ ᱨᱮᱠᱚᱨᱰᱤᱝ ᱢᱮᱱᱟᱜ ᱠᱷᱟᱱ ᱯᱮ ᱦᱮᱡ ᱫᱟᱲᱮᱭᱟᱜᱼᱟ᱾ ᱟᱹᱰᱤ ᱢᱚᱡᱽ, ᱟᱭᱢᱟ ᱥᱟᱨᱦᱟᱣ᱾ ᱦᱮᱸ, ᱦᱮᱸ, ᱥᱚᱱᱛᱳᱥ ᱴᱩᱰᱩ ᱫᱩᱢᱠᱟ ᱠᱷᱚᱱ ᱜᱮ᱾ ᱤᱧ ᱫᱚ ᱱᱚᱸᱰᱮ ᱜᱤᱧ ᱛᱟᱦᱮᱱᱟ᱾ ᱚ, ᱥᱮᱨᱮᱧ ᱨᱮᱠᱚᱨᱰᱤᱝ ᱨᱮᱱᱟᱜ ᱪᱟᱨᱡᱽ ᱠᱚ, ᱟᱪᱪᱷᱟ᱾ ᱦᱮᱸ, ᱱᱚᱸᱰᱮ ᱢᱟ ᱤᱱᱠᱟ ᱜᱮ ᱪᱟᱞᱟᱜ ᱠᱟᱱᱟ, ᱢᱟᱱᱮ ᱴᱨᱮᱰᱤᱥᱚᱱᱟᱞ ᱢᱚᱰᱟᱨᱱ ᱦᱤᱥᱟᱹᱵ ᱞᱮᱠᱟ, ᱟᱢᱟᱜ ᱥᱮᱨᱮᱧ ᱦᱤᱥᱟᱹᱵ 4000, 5000, ᱟᱢᱟᱜ ᱥᱮᱨᱮᱧ ᱦᱤᱥᱟᱹᱵ ᱛᱮ᱾ ᱫᱟᱫᱟ ᱛᱟᱠᱚ ᱠᱚ ᱪᱟᱞᱟᱣ ᱞᱮᱱᱟ᱾ ᱚ, ᱟᱪᱪᱷᱟ, ᱟᱪᱪᱷᱟ᱾ ᱦᱮᱸ, ᱯᱟᱥᱮᱡ᱾ ᱱᱚᱸᱰᱮ ᱫᱚ ᱪᱟᱨᱡᱽ ᱠᱚᱫᱚ ᱥᱮᱨᱮᱧ ᱦᱤᱥᱟᱹᱵ ᱛᱮ ᱴᱨᱮᱰᱤᱥᱚᱱᱟᱞ ᱚᱱᱠᱟ 4000, 5000, ᱟᱨᱦᱚᱸ ᱢᱚᱰᱟᱨᱱ ᱦᱚᱸ 5000, 6000, ᱚᱱᱠᱟ ᱜᱮ 4000 ᱠᱷᱚᱡ ᱥᱴᱟᱨᱴᱤᱝ᱾ ᱟᱢᱟᱜ ᱥᱮᱨᱮᱧ ᱪᱮᱫ ᱞᱮᱠᱟ? ᱟᱨ ᱞᱟᱹᱭ ᱛᱟᱵᱚᱱ ᱯᱮ ᱡᱟᱦᱟᱱᱟᱜ᱾ ᱱᱚᱰᱮ ᱵᱚᱞᱮ ᱥᱚᱱᱛᱳᱥ ᱴᱩᱰᱩ ᱡᱚᱛᱚᱣᱟᱜ ᱠᱟᱹᱢᱤ ᱦᱩᱭᱩᱜ ᱠᱟᱱᱟ, ᱠᱮᱢᱮᱨᱟ, ᱮᱰᱤᱴᱤᱝ, ᱚᱰᱤᱭᱳ, ᱵᱷᱤᱰᱤᱭᱳ, ᱡᱟᱦᱟᱱᱟᱜ ᱜᱮ ᱡᱚᱛᱚ ᱵᱮᱵᱚᱥᱛᱷᱟ ᱢᱮᱱᱟᱜᱼᱟ᱾ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱚ ᱟᱪᱪᱷᱟ ᱫᱟᱫᱟ, ᱟᱢᱟᱜ, ᱟᱪᱪᱷᱟ, ᱤᱧᱟᱹᱜ ᱚᱲᱟᱜ ᱫᱚ ᱱᱚᱰᱮ ᱜᱮ ᱫᱩᱢᱠᱟ ᱨᱮᱜᱮ, ᱢᱟᱱᱮ ᱫᱩᱢᱠᱟ ᱠᱷᱚᱱ 4 ᱠᱤᱞᱳᱢᱤᱴᱟᱨ ᱥᱟᱺᱜᱤᱧ ᱨᱮ ᱢᱮᱱᱟᱜᱼᱟ, ᱡᱟᱫᱟ ᱫᱚ ᱵᱟᱝ ᱥᱟᱺᱜᱤᱧᱟ᱾ ᱟᱫᱚ ᱱᱚᱰᱮ ᱥᱴᱩᱰᱤᱭᱳ ᱠᱷᱚᱱ ᱫᱚ ᱥᱩᱨ ᱜᱮᱭᱟ ᱯᱷᱤᱨ ᱟᱨᱦᱚᱸ᱾ ᱟᱫᱚ ᱤᱧ ᱫᱚ ᱠᱷᱟᱥ ᱫᱩᱢᱠᱟ ᱨᱮᱱ ᱠᱟᱱ ᱜᱮᱭᱟᱹᱧ, ᱫᱩᱢᱠᱟ ᱰᱤᱥᱴᱨᱤᱠᱴ ᱜᱮ᱾ ᱚᱸᱰᱮ ᱜᱮ᱾ ᱚ ᱟᱪᱪᱷᱟ ᱫᱟᱫᱟ, ᱟᱢ ᱫᱚ ᱡᱟᱦᱟᱱᱟᱜ ᱠᱚᱢ ᱡᱚᱵ ᱫᱟ ᱥᱮ ᱵᱟᱝ? ᱚ, ᱡᱚᱵ ᱢᱟᱱᱮ ᱫᱚ ᱯᱷᱤᱞᱦᱟᱞ ᱡᱟᱦᱟᱱᱟᱜ ᱚᱱᱠᱟᱱᱟᱜ ᱜᱚᱨᱢᱮᱱᱴ ᱡᱚᱵ ᱫᱚ ᱵᱟᱝ, ᱤᱧ ᱫᱚ ᱱᱚᱰᱮ ᱜᱮ ᱢᱟᱱᱮ ᱮᱡ ᱮ ᱮᱰᱤᱴᱟᱨ ᱦᱚᱸ, ᱵᱷᱤᱰᱤᱭᱳᱜᱨᱟᱯᱷᱤ ᱟᱨ ᱥᱟᱶ ᱥᱟᱶᱛᱮ ᱥᱮᱨᱮᱧ ᱠᱚᱦᱚᱸ ᱦᱩᱭᱩᱜ ᱠᱟᱱᱟ, ᱡᱟᱦᱟᱸ ᱠᱚᱨᱮ ᱞᱟᱭᱤᱵᱷ ᱯᱨᱳᱜᱨᱟᱢ, ᱱᱤᱭᱟᱹ ᱠᱚᱜᱮ ᱢᱮᱱᱮᱡᱚᱜ ᱦᱩᱭᱩᱜ ᱠᱟᱱᱟ ᱯᱷᱤᱞᱦᱟᱞ ᱫᱚ᱾ ᱯᱷᱤᱞᱦᱟᱞ ᱫᱚ ᱱᱤᱭᱟᱹ ᱨᱮᱫᱚ ᱴᱷᱤᱠ ᱜᱮ ᱵᱩᱡᱷᱟᱹᱜ ᱠᱟᱱᱟ ᱵᱚᱞᱮ᱾ ᱟᱨ ᱠᱩᱪ ᱤᱭᱩᱴᱤᱭᱩᱵ ᱦᱚᱸ ᱜᱚᱲᱚᱭ ᱮᱢᱚᱜ ᱠᱟᱱ ᱛᱟᱭᱟ ᱢᱚᱡᱽ ᱜᱮ᱾ ᱤᱧᱟᱹᱜ ᱵᱟᱨᱭᱟ ᱪᱮᱱᱮᱞ ᱢᱮᱱᱟᱜᱼᱟ, ᱢᱤᱫᱴᱮᱱ ᱡᱩᱰᱟᱹ ᱥᱤᱢᱚᱱ ᱠᱟᱛᱮ ᱢᱤᱫᱴᱮᱱ ᱤᱭᱩᱴᱤᱭᱩᱵ ᱪᱮᱱᱮᱞ ᱢᱮᱱᱟᱜᱼᱟ, ᱚᱱᱟ ᱦᱚᱸ, ᱚᱱᱟ ᱫᱚ ᱱᱚᱰᱮ ᱟᱞᱮᱭᱟᱜ ᱚᱯᱷᱤᱥᱤᱭᱟᱞ ᱪᱮᱱᱮᱞ ᱠᱟᱱᱟ, ᱥᱚᱱᱛᱳᱥ ᱥᱴᱩᱰᱤᱭᱳ ᱨᱮᱱᱟᱜ᱾ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱚᱱᱟ ᱨᱮᱦᱚᱸ ᱢᱚᱡᱽ ᱢᱚᱡᱽ ᱵᱷᱤᱰᱤᱭᱳ ᱢᱮᱱᱟᱜᱼᱟ ᱤᱧᱟᱹᱜ ᱥᱮᱨᱮᱧ ᱜᱮ᱾ ᱟᱨ ᱱᱚᱣᱟ ᱫᱚ ᱤᱧᱟᱹᱜ ᱯᱟᱨᱥᱚᱱᱟᱞ᱾ ᱚ ᱟᱪᱪᱷᱟ, ᱤᱧᱟᱹᱜ ᱮᱡᱩᱠᱮᱥᱚᱱ, ᱦᱮᱸ, ᱱᱤᱛ ᱫᱚ ᱤᱧᱦᱚᱸ ᱯᱟᱲᱦᱟᱜ ᱨᱮᱜᱮ ᱢᱤᱱᱟᱹᱧᱟ, ᱜᱨᱮᱡᱩᱭᱮᱥᱚᱱ ᱠᱚᱫᱚ ᱦᱩᱭ ᱠᱟᱱᱟ᱾ ᱱᱤᱛᱚᱜ ᱞᱟᱦᱟ ᱥᱮᱫ ᱟᱨ ᱡᱟᱦᱟᱱᱟᱜ ᱚᱱᱠᱟᱱᱟᱜ ᱡᱚᱵ ᱨᱮᱱᱟᱜ ᱫᱚ ᱡᱟᱦᱟᱱᱟᱜ ᱜᱚᱴᱟ ᱵᱟᱹᱱᱩᱜᱼᱟ, ᱤᱧ ᱫᱚ ᱢᱟᱱᱮ ᱵᱤᱡᱽᱱᱮᱥ ᱜᱮ, ᱛᱚ ᱚᱱᱟ ᱤᱭᱟᱹᱛᱮ᱾ ᱟᱨ ᱞᱟᱹᱭ ᱛᱟᱵᱚᱱ ᱯᱮ, ᱟᱨ ᱱᱚᱝᱠᱟ ᱜᱮ ᱰᱮᱞᱤ ᱯᱮ ᱦᱤᱡᱩᱜ ᱠᱷᱟᱡ ᱰᱮᱞᱤ ᱵᱚᱱ ᱜᱟᱞᱢᱟᱨᱟᱜᱼᱟ᱾ ᱟᱢ ᱫᱚ ᱢᱤᱣᱡᱤᱠ ᱠᱚᱫᱚ ᱚᱠᱟ ᱠᱷᱚᱱᱮᱢ ᱪᱮᱫ ᱟᱠᱟᱫᱟ? ᱟᱪᱪᱷᱟ, ᱤᱧ ᱫᱚ ᱢᱤᱣᱡᱤᱠ ᱫᱚ ᱯᱷᱤᱞᱦᱟᱞ ᱫᱚ ᱠᱷᱩᱫ ᱜᱮ, ᱟᱨ ᱤᱧ ᱪᱟᱨᱪ ᱨᱮᱧ ᱛᱟᱦᱮᱸ ᱠᱟᱱᱟ, ᱢᱤᱥᱚᱱ ᱨᱮ, ᱚᱸᱰᱮ ᱥᱮᱢᱤᱱᱟᱨᱤ ᱨᱮ, ᱚᱸᱰᱮ ᱠᱷᱚᱱ ᱜᱮ ᱡᱚᱛᱚ ᱜᱮ ᱢᱤᱣᱡᱤᱠ ᱠᱚᱫᱚ ᱩᱱᱟᱹᱜ ᱫᱚ ᱵᱟᱹᱧ ᱥᱮᱬᱟᱭᱟ, ᱯᱷᱤᱨ ᱵᱷᱤ ᱵᱚᱞᱮ ᱮᱱᱦᱚᱸ ᱥᱮᱨᱮᱧ ᱠᱚ ᱚᱸᱰᱮ ᱠᱷᱚᱱ ᱜᱮ᱾ ᱟᱨ ᱱᱤᱛᱚᱜ, ᱦᱮᱸ, ᱟᱨ ᱱᱤᱛᱚᱜ ᱥᱮᱨᱮᱧ ᱠᱚᱫᱚᱧ ᱪᱮᱫᱟ, ᱠᱮᱞᱟᱥᱮᱫ ᱟᱹᱧ, ᱠᱮᱞᱟᱥᱚᱜ ᱠᱟᱹᱱᱟᱹᱧ ᱠᱞᱟᱥᱤᱠᱟᱞ᱾ ᱟᱫᱚ ᱚᱸᱰᱮ ᱠᱷᱚᱱ ᱜᱮ ᱯᱟᱲᱦᱟᱜ ᱦᱚᱸ ᱡᱟᱹᱨᱩᱨᱤ ᱜᱮᱭᱟ, ᱢᱤᱣᱡᱤᱠ ᱞᱟᱭᱤᱱ ᱨᱮ ᱢᱮᱱᱟᱢ ᱠᱷᱟᱱ ᱱᱤᱭᱟᱹ ᱮᱭᱥᱮ ᱛᱮᱫᱚ ᱵᱟᱝ ᱪᱮᱫᱚᱜᱼᱟ᱾ ᱟᱨ ᱛᱷᱚᱲᱟ ᱢᱟ ᱤᱭᱩᱴᱤᱭᱩᱵ ᱨᱮ ᱥᱟᱯᱳᱨᱴ ᱱᱮᱛᱟᱨ ᱢᱟ ᱟᱭᱢᱟ, ᱚᱱᱟᱛᱮ ᱤᱭᱩᱴᱤᱭᱩᱵ ᱧᱮᱞ ᱧᱮᱞ ᱛᱮᱦᱚᱸ ᱟᱭᱢᱟ ᱜᱮ ᱥᱮᱞᱯᱷ ᱦᱚᱸ᱾ ᱟᱭᱢᱟ ᱜᱟᱱ ᱥᱟᱯᱳᱨᱴ ᱜᱮ ᱧᱟᱢᱚᱜ ᱠᱟᱱᱟ ᱤᱭᱩᱴᱤᱭᱩᱵᱽ ᱠᱚᱨᱮ ᱠᱷᱚᱱ ᱦᱚᱸ᱾ ᱟᱨ ᱱᱮᱛᱟᱨ ᱫᱚ ᱤᱡᱤ ᱜᱮᱭᱟ ᱥᱮ, ᱡᱟᱦᱟᱸᱭ ᱟᱢ ᱦᱚᱸᱢ ᱪᱮᱫ ᱫᱟᱲᱮᱭᱟᱜᱼᱟᱢ᱾ ᱢᱚᱱᱮ ᱞᱮᱠᱷᱟᱱ ᱫᱚᱢ ᱪᱮᱫ ᱫᱟᱲᱮᱭᱟᱜ ᱜᱮᱭᱟ ᱥᱮᱨᱮᱧ ᱠᱚᱦᱚᱸ᱾ ᱛᱷᱚᱲᱟ ᱠᱩᱨᱩᱢᱩᱴᱩᱭ ᱦᱩᱭᱩᱜᱼᱟ᱾ ᱟᱨ ᱚᱠᱟ ᱚᱲᱟᱜ ᱠᱚᱨᱮ ᱩᱱᱟᱹᱜ ᱯᱟᱨᱢᱤᱥᱚᱱ ᱵᱟᱠᱚ ᱮᱢᱚᱜᱼᱟ ᱥᱮᱨᱮᱧ ᱠᱚ ᱱᱚᱣᱟ ᱞᱟᱭᱤᱱ ᱨᱮ᱾ ᱟᱫᱚ ᱤᱧᱟᱹᱜ ᱫᱚ ᱚᱱᱠᱟᱱᱟᱜ ᱡᱟᱦᱟᱱᱟᱜ ᱚᱵᱚᱥᱛᱷᱟ ᱵᱟᱹᱱᱩᱜᱼᱟ᱾ ᱡᱳᱥᱮᱯᱷ ᱢᱟᱨᱟᱱᱰᱤ, ᱱᱟᱭᱤᱥ᱾ ᱳ, thank U blogger ᱵᱟᱵᱟ᱾ ᱥᱟᱭᱞᱮᱱ ᱫᱟ, ᱟᱢᱟᱜ ᱟᱹᱰᱤ ᱢᱚᱡᱽ ᱥᱮᱨᱮᱧ ᱛᱟᱢ ᱫᱟ᱾ ᱦᱮᱸ, ᱦᱮᱸ, ᱟᱭᱢᱟ ᱥᱟᱨᱦᱟᱣ ᱩᱯᱮᱱ ᱨᱟᱡᱽ᱾ ᱱᱚᱝᱠᱟ ᱜᱮ ᱜᱚᱲᱚᱜ ᱛᱟᱵᱚᱱ ᱯᱮ, ᱪᱮᱫᱟᱜ ᱥᱮ ᱟᱵᱚ ᱜᱮᱵᱚᱱ ᱱᱚᱣᱟ ᱢᱤᱭᱩᱡᱤᱠ ᱞᱟᱭᱤᱱ ᱵᱚᱱ ᱞᱟᱦᱟ ᱫᱟᱲᱮᱭᱟᱜᱼᱟ᱾ ᱟᱪᱪᱷᱟ, ᱫᱩᱢᱠᱟ ᱨᱮ ᱢᱤᱭᱩᱡᱤᱠ ᱴᱨᱮᱱᱤᱝ? ᱦᱮᱸ, ᱢᱮᱱᱟᱜᱼᱟ, ᱟᱭᱢᱟ ᱡᱟᱭᱜᱟ ᱨᱮ ᱢᱮᱱᱟᱜᱼᱟ᱾ ᱟᱫᱚ ᱚᱱᱟ ᱠᱚᱫᱚ ᱯᱷᱤᱞᱦᱟᱞ ᱫᱚ ᱡᱟᱦᱟᱸᱭ ᱟᱜᱟᱨ ᱚᱱᱠᱟᱱᱟᱜ ᱢᱮᱱᱟᱜ ᱠᱷᱟᱱ, ᱱᱚᱢᱵᱚᱨ ᱱᱟᱦᱟᱜ ᱢᱮᱱᱟᱜᱼᱟ ᱤᱧᱟᱹᱜ ᱟᱵᱟᱣᱩᱴ ᱨᱮ, ᱥᱮᱠᱥᱚᱱ ᱨᱮ ᱪᱟᱞᱟᱣ ᱠᱟᱛᱮ ᱚᱸᱰᱮ ᱡᱤᱢᱮᱞ, ᱚᱸᱰᱮ ᱠᱷᱚᱱ ᱦᱚᱸᱵᱚᱱ ᱧᱟᱢ ᱫᱟᱲᱮᱭᱟᱜᱼᱟ᱾ ᱥᱮ ᱤᱧᱟᱹᱜ ᱤᱱᱥᱴᱟ ᱠᱚᱨᱮ ᱦᱚᱸ, ᱥᱟᱭᱞᱮᱱ ᱢᱟᱨᱟᱱᱰᱤ ᱤᱱᱥᱴᱟ ᱨᱮᱦᱚᱸ, ᱚᱸᱰᱮ ᱯᱮ ᱯᱷᱚᱞᱳ ᱫᱟᱲᱮᱭᱟᱹᱧᱟ᱾ और न्यू म्यूजिक कब? अच्छा, बहुत जल्दी आ रहा है, अभी प्रोसेस में है। आज हम लोग एक गाना बनाए, थोड़ा सा कंप्लीट नहीं हुआ है, तो उसका अभी तैयारी चल रहा है। तो इसके बाद बहुत जल्दी ही आएगा इस चैनल पे। ᱟᱨ ᱞᱟᱹᱭ ᱛᱟᱵᱚᱱ ᱯᱮ ᱡᱟᱦᱟᱱᱟᱜ, ᱪᱮᱫ ᱞᱮᱠᱟ ᱢᱮᱱᱟᱜ ᱵᱚᱱᱟ? ᱤᱧ ᱢᱟ ᱵᱟᱹᱧ ᱵᱟᱰᱟᱭ ᱯᱮᱭᱟ ᱚᱠᱟ ᱠᱚᱨᱮᱱ, ᱛᱤᱱᱟᱹᱜ ᱡᱮᱞᱮᱧ, ᱛᱤᱱᱟᱹᱜ ᱥᱟᱺᱜᱤᱧ ᱠᱷᱚᱱ ᱯᱮ ᱪᱮᱴᱮᱜᱼᱟ᱾ ᱫᱟᱫᱟ ᱥᱤᱝᱜᱮᱞ? ᱥᱤᱝᱜᱮᱞ ᱜᱮᱭᱟᱢ ᱥᱮ ᱵᱟᱝ? ᱟᱪᱪᱷᱟ, ᱯᱷᱤᱞᱦᱟᱞ ᱫᱚ ᱥᱤᱝᱜᱮᱞ ᱜᱮ ᱢᱤᱱᱟᱹᱧᱟ, ᱚᱱᱠᱟᱱ ᱡᱟᱦᱟᱱ ᱠᱚ ᱵᱟᱠᱚ ᱧᱟᱢᱚᱜ ᱠᱟᱱᱟ᱾ ᱯᱷᱤᱞᱦᱟᱞ ᱦᱟᱹᱵᱤᱡ ᱫᱚᱧ ᱥᱤᱝᱜᱮᱞ ᱦᱟᱛᱟᱲ ᱜᱮᱭᱟ᱾ हाँ, हाँ, सही बात है, सही बात है जोसेफ मरांडी, ऐसा ही होना चाहिए। क्योंकि हम लोग अपने से सपोर्ट नहीं करेंगे तो कौन करेगा? बाहर का तो नहीं ना करेगा। हम ही लोग को करना ही चाहिए। खासकर जितना हम लोग यूट्यूब, मैक्सिमम तो यूट्यूब चलाते ही हैं। ᱟᱨ ᱤᱧ ᱵᱚᱞᱮ ᱢᱤᱫᱴᱮᱡ ᱤᱱᱥᱴᱟ ᱢᱮᱱᱟᱜᱼᱟ, ᱚᱸᱰᱮ ᱯᱮ ᱯᱷᱚᱞᱳ ᱫᱟᱲᱮᱭᱟᱹᱧᱟ᱾ ᱚᱸᱰᱮ ᱠᱷᱚᱱ ᱡᱟᱦᱟᱱᱟᱜ ᱚᱱᱠᱟᱱᱟᱜ ᱫᱤᱠᱠᱟᱛ ᱦᱩᱭᱩᱜ ᱠᱷᱟᱱ ᱯᱮ ᱜᱟᱞᱢᱟᱨᱟᱣ ᱫᱟᱲᱮᱭᱟᱜᱼᱟ᱾ ᱟᱢᱟᱜ ᱱᱟᱣᱟ ᱥᱮᱨᱮᱧ ᱦᱤᱡᱩᱜ ᱠᱟᱱᱟ ᱜᱟᱡᱽᱨᱟ? ᱦᱮᱸ, ᱦᱮᱸ, ᱦᱤᱡᱩᱜ ᱠᱟᱱᱟ᱾ ᱛᱤᱥ ᱨᱤᱞᱤᱡᱚᱜᱼᱟ ᱚᱱᱟ ᱫᱚ ᱵᱟᱹᱧ ᱵᱟᱰᱟᱭᱟ, ᱢᱮᱱᱠᱷᱟᱱ ᱦᱤᱡᱩᱜ ᱠᱟᱱᱟ᱾ ᱮᱰᱤᱴᱤᱝ ᱠᱚᱫᱚ ᱯᱟᱞᱮ ᱦᱩᱭ ᱠᱟᱱᱟ᱾ ओ अच्छा, पता नहीं कब तक रिलीज करेगा। ᱟᱹᱰᱤ ᱩᱥᱟᱹᱨᱟ ᱜᱮ ᱤᱧᱟᱹᱜ ᱱᱟᱣᱟ ᱥᱮᱨᱮᱧ ᱦᱤᱡᱩᱜᱼᱟ᱾ ᱟᱪᱪᱷᱟ, ᱦᱤᱨᱳ ᱫᱚ ᱟᱯᱮ ᱰᱤᱥᱴᱨᱤᱠ ᱨᱮᱱ ᱠᱟᱱᱟ᱾ ᱟᱪᱪᱷᱟ, ᱟᱪᱪᱷᱟ, ᱪᱚᱞᱚ ᱴᱷᱤᱠ ᱜᱮᱭᱟ, ᱡᱚᱛᱚ ᱦᱚᱲ ᱞᱟᱦᱟᱜ ᱡᱟᱹᱨᱩᱲ ᱠᱟᱱᱟ ᱱᱤᱭᱟᱹ ᱯᱷᱤᱞᱰ ᱨᱮ᱾ ᱟᱹᱰᱤ ᱢᱚᱡᱽ ᱠᱟᱛᱷᱟ᱾ ᱟᱨ ᱟᱯᱮ ᱠᱚᱦᱚᱸ ᱢᱮᱦᱱᱚᱛ ᱛᱟᱵᱚᱱ ᱯᱮ᱾ ᱥᱮᱨᱮᱧ ᱥᱟᱱᱟ ᱯᱮᱱᱟ, ᱱᱚᱜᱼᱚᱭ ᱥᱴᱩᱰᱤᱭᱳ ᱳᱯᱮᱱ ᱜᱮᱭᱟ, ᱡᱟᱦᱟᱸᱭ ᱜᱮᱯᱮ ᱦᱮᱡ ᱫᱟᱲᱮᱭᱟᱜᱼᱟ ᱚᱸᱰᱮ, ᱠᱳᱭ ᱫᱤᱠᱠᱟᱛ ᱵᱟᱝ᱾ ᱟᱨ ᱥᱟᱱᱛᱳᱥ ᱫᱟ ᱫᱚ ᱟᱹᱜᱩᱭᱮᱢ᱾ ᱟᱪᱪᱷᱟ, ᱛᱤᱦᱤᱧᱟᱜ ᱞᱟᱭᱤᱵᱷ ᱨᱮᱫᱚ ᱵᱟᱝ, ᱤᱧ ᱟᱹᱜᱩᱭ ᱛᱟᱵᱚᱱᱟ ᱱᱟᱦᱟᱜ᱾ ᱛᱤᱦᱤᱧ ᱢᱟ ᱮᱱᱛᱮ ᱟᱪᱠᱟ ᱜᱮ ᱱᱚᱰᱮᱧ ᱫᱩᱲᱩᱵ ᱠᱟᱱᱟ, ᱩᱱᱤ ᱚᱠᱟ ᱥᱮᱫ ᱨᱮ ᱢᱮᱱᱟᱭᱟ᱾ ᱯᱷᱤᱨ ᱜᱟᱯᱟ ᱢᱮᱭᱟᱝ ᱟᱜᱟᱨ ᱱᱚᱝᱠᱟ ᱜᱮ ᱠᱷᱟᱡ ᱰᱮᱞᱤᱧ ᱦᱤᱡᱩᱜ ᱛᱟᱵᱚᱱᱟ, ᱡᱟᱦᱟᱱᱟᱜ ᱵᱟᱝ ᱡᱟᱦᱟᱱᱟᱜ ᱜᱟᱞᱢᱟᱨᱟᱣ ᱟᱯᱮ ᱠᱚ ᱥᱟᱶ᱾ ᱟᱨᱦᱚᱸ ᱟᱭᱢᱟ ᱦᱚᱲ ᱵᱚᱱ ᱡᱚᱲᱟᱣ ᱞᱮᱱᱠᱷᱟᱱ ᱦᱟᱸᱜ ᱟᱹᱰᱤ ᱢᱚᱡᱽ ᱟᱹᱭᱠᱟᱹᱜᱼᱟ᱾ ᱟᱫᱚ ᱯᱷᱤᱞᱦᱟᱞ ᱛᱤᱦᱤᱧ ᱢᱟ ᱯᱷᱟᱥᱴ ᱴᱟᱭᱤᱢ ᱠᱟᱱᱟ᱾ ᱦᱮᱸ᱾ ᱦᱮᱸ, ᱦᱮᱸ᱾ ᱟᱨ ᱞᱟᱹᱭ ᱛᱟᱵᱚᱱ ᱯᱮ, ᱟᱯᱮ ᱥᱮᱫ ᱫᱚ ᱪᱮᱫ ᱞᱮᱠᱟ, ᱨᱟᱵᱟᱝ ᱠᱟᱱᱟ ᱥᱮ ᱵᱟᱝ? ᱟᱞᱮ ᱫᱩᱢᱠᱟ ᱫᱤᱥᱚᱢ ᱫᱚ ᱟᱹᱰᱤ ᱨᱟᱵᱟᱝ ᱠᱟᱱᱟ, ᱠᱷᱟᱥ ᱠᱟᱨ ᱫᱩᱢᱠᱟ ᱨᱮᱫᱚ ᱟᱹᱰᱤ ᱜᱮ ᱨᱮᱭᱟᱲ ᱠᱟᱱᱟ ᱱᱤᱛᱚᱜ ᱯᱷᱤᱞᱦᱟᱞ ᱫᱚ, ᱟᱹᱰᱤ ᱡᱳᱨ ᱜᱮ ᱨᱮᱭᱟᱲ ᱠᱟᱱᱟ᱾ ᱡᱟᱫᱟ ᱜᱮ᱾ ᱥᱚᱱᱛᱳᱥ ᱫᱟ ᱦᱚᱸ᱾ ᱟᱪᱪᱷᱟ, ᱟᱹᱜᱩᱭ ᱦᱩᱭᱩᱜᱼᱟ, ᱛᱤᱦᱤᱧ ᱫᱚ ᱟᱫᱚ ᱵᱟᱝ, ᱛᱤᱦᱤᱧ᱾ ᱦᱮᱸ, ᱡᱟᱹᱨᱩᱲ, ᱡᱟᱹᱨᱩᱲ, ᱪᱮᱫᱟᱜ ᱵᱟᱝ? ᱡᱟᱹᱨᱩᱨᱤ ᱜᱮᱭᱟ, ᱡᱚᱛᱚ ᱦᱚᱲ ᱜᱮᱵᱚᱱ ᱥᱟᱯᱳᱨᱴ ᱡᱚᱱᱚᱜᱼᱟ᱾ ᱤᱧ ᱦᱚᱸ ᱟᱹᱰᱤ ᱢᱟᱨᱟᱝ ᱤᱭᱩᱴᱩᱵᱟᱨ ᱫᱚ ᱵᱟᱝ ᱠᱟᱹᱱᱟᱹᱧ, ᱤᱧ ᱦᱚᱸ ᱥᱩᱨᱩᱣᱟᱛ ᱠᱟᱱ ᱜᱮᱭᱟ᱾ ᱟᱫᱚ ᱡᱚᱛᱚ ᱦᱚᱲ ᱜᱚᱲᱚ, ᱟᱯᱮ ᱦᱚᱸ ᱜᱚᱲᱚ ᱯᱮ ᱧᱟᱢᱟ, ᱤᱧ ᱦᱚᱸ ᱜᱚᱲᱚᱧ ᱯᱮ᱾ ᱡᱟᱦᱟᱱᱟᱜ ᱠᱚ ᱫᱤᱠᱠᱟᱛ ᱦᱩᱭᱩᱜ ᱠᱷᱟᱱ ᱞᱟᱹᱭ ᱛᱟᱵᱚᱱ ᱯᱮ᱾ ᱟᱪᱪᱷᱟ, ᱵᱞᱚᱜᱟᱨ, ᱦᱮᱸ, ᱵᱞᱚᱜᱟᱨ ᱡᱟᱹᱨᱩᱨᱤ ᱜᱮᱭᱟ᱾ ᱟᱹᱰᱤ ᱫᱤᱱ ᱫᱚ ᱟᱵᱚ ᱥᱟᱱᱛᱟᱞᱤ ᱥᱮ ᱦᱚᱲ ᱛᱮᱦᱚᱸ ᱵᱟᱠᱚ ᱵᱞᱚᱜ ᱫᱟᱲᱮᱭᱟᱜ ᱠᱟᱱ ᱛᱟᱦᱮᱸ᱾ ᱱᱮᱛᱟᱨ ᱫᱚ ᱱᱚᱣᱟ ᱠᱟᱯᱷᱤ ᱟᱭᱢᱟ ᱟᱯᱮ ᱠᱚ ᱯᱮ ᱦᱮᱡ ᱮᱱᱟ, ᱵᱞᱚᱜ ᱦᱩᱭᱩᱜ ᱠᱟᱱᱟ᱾ ᱛᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱠᱤ ᱟᱵᱚ ᱦᱚᱸ ᱱᱚᱣᱟ ᱯᱷᱤᱞᱰ ᱨᱮᱵᱚᱱ ᱞᱟᱦᱟᱜ ᱠᱟᱱᱟ᱾ ᱦᱮᱸ, ᱡᱟᱹᱨᱩᱨᱤ ᱜᱮᱭᱟ᱾ अच्छा लगता ही है हमको, इसीलिए हम लाइव आए, ताकि ऐसे तो मिल नहीं पाते हैं किसी से, तो चलो लाइव ही आते हैं। ᱚᱱᱟ ᱤᱭᱟᱹᱛᱮ᱾ ᱟᱨ ᱟᱞᱚᱯᱮ ᱟᱹᱲᱤᱥᱚᱜᱼᱟ, ᱦᱤᱱᱫᱤᱧ ᱨᱚᱲ ᱮᱫᱟ ᱥᱟᱱᱛᱟᱞᱤ ᱱᱚᱣᱟ, ᱪᱮᱫᱟᱜ ᱥᱮ ᱠᱚᱢᱮᱱᱴ ᱦᱩᱭᱩᱜ ᱠᱟᱱᱟ, ᱛᱚ ᱦᱤᱱᱫᱤ ᱛᱮᱜᱮ ᱨᱤᱯᱞᱟᱭ ᱦᱩᱭᱩᱜ ᱠᱟᱱᱟ᱾ ᱟᱫᱚ ᱦᱤᱱᱫᱤ ᱥᱟᱱᱛᱟᱞᱤ ᱱᱚᱣᱟ ᱫᱚ ᱡᱟᱦᱟᱱᱟᱜ ᱤᱭᱟᱹ ᱫᱚ ᱵᱟᱝ ᱠᱟᱱᱟ᱾ ᱟᱵᱚ ᱟᱹᱰᱤ ᱢᱚᱡᱽ ᱠᱟᱛᱷᱟ ᱠᱟᱱᱟ, ᱦᱤᱱᱫᱤ ᱵᱚᱱ ᱨᱚᱲ ᱮᱫᱟ᱾ ᱦᱮᱸ ᱫᱟ, ᱡᱚᱦᱟᱨ ᱜᱮ, ᱡᱚᱦᱟᱨ ᱜᱮ᱾ ᱟᱨ ᱞᱟᱹᱭ ᱛᱟᱵᱚᱱ ᱯᱮ, ᱵᱚᱞᱮ ᱱᱚᱣᱟ ᱪᱮᱱᱮᱞ ᱨᱮᱦᱚᱸ ᱚᱱᱠᱟ ᱱᱟᱣᱟ ᱱᱟᱣᱟ ᱥᱮᱨᱮᱧ ᱟᱹᱜᱩᱧ ᱢᱮᱱᱫᱟ᱾ ᱟᱫᱚ ᱢᱟᱱᱮ ᱱᱤᱛ ᱯᱷᱤᱞᱦᱟᱞ ᱤᱧ ᱟᱹᱜᱩᱭ ᱢᱟᱧ ᱟᱹᱜᱩᱭ ᱜᱮᱭᱟ᱾ ᱛᱷᱚᱲᱟ ᱢᱤᱭᱩᱡᱤᱥᱤᱭᱟᱱ ᱨᱩᱣᱟᱹ ᱠᱟᱱᱟᱭ, ᱚᱱᱟ ᱤᱭᱟᱹᱛᱮ ᱩᱱᱟᱹᱜ ᱩᱥᱟᱹᱨᱟ ᱵᱟᱹᱧ ᱟᱹᱜᱩ ᱫᱟᱲᱮᱭᱟᱜ ᱠᱟᱱᱟ᱾ ᱨᱚᱵᱤᱱ ᱦᱟᱸᱥᱫᱟ ᱚᱯᱷᱤᱥᱤᱭᱟᱞ, ᱥᱟᱭᱞᱮᱱ ᱫᱟ, ᱟᱢ ᱫᱚ ᱚᱠᱟ ᱨᱮᱱ ᱠᱟᱱᱟ? ᱚ, ᱟᱪᱪᱷᱟ, ᱤᱧ ᱫᱚ ᱫᱩᱢᱠᱟ ᱨᱮᱱ ᱠᱟᱹᱱᱟᱹᱧ, ᱫᱩᱢᱠᱟ ᱰᱤᱥᱴᱨᱤᱠᱴ, ᱱᱚᱰᱮ ᱡᱷᱟᱲᱠᱷᱚᱸᱰ ᱜᱮ᱾ वादा में बहुत ठंड है। अच्छा, हाँ, इधर तो, इधर भी। ᱣᱟᱰᱟ ᱫᱚ ᱚᱠᱟᱨᱮ ᱢᱮᱱᱟᱜᱼᱟ, ᱤᱧ ᱵᱟᱹᱧ ᱵᱟᱰᱟᱭᱟ, ᱞᱮᱠᱤᱱ ᱞᱟᱹᱭ ᱛᱟᱵᱚᱱ ᱢᱮ ᱵᱚᱭᱦᱟ, ᱣᱟᱰᱟ ᱫᱚ ᱚᱠᱟᱨᱮ? ᱤᱧ ᱦᱚᱸ ᱯᱟᱹᱦᱤᱞ ᱵᱟᱨᱤᱧ ᱟᱸᱡᱚᱢ ᱮᱫᱟ, ᱯᱟᱥᱮᱡ ᱵᱟᱹᱧ᱾ आपको देखकर हम लोगों को भी बहुत मोटिवेशन। ᱟᱪᱪᱷᱟ, ᱛᱷᱚᱲᱟ ᱥᱮᱨᱮᱧ ᱠᱟᱛᱮ, ᱴᱷᱤᱠ ᱜᱮ, ᱡᱟᱹᱨᱩᱲ, ᱡᱟᱹᱨᱩᱲ᱾ ᱢᱤᱫᱴᱮᱱ ᱥᱮᱨᱮᱧᱮᱫ ᱛᱟᱵᱚᱱᱟ, ᱯᱷᱤᱞᱦᱟᱞ ᱯᱟᱥᱮᱡ ᱱᱚᱣᱟ ᱪᱮᱱᱮᱞ ᱨᱮᱜᱮ ᱢᱮᱱᱟᱜᱼᱟ᱾ ᱵᱟᱦᱟ ᱵᱟᱜᱟᱱ ᱛᱟᱞᱟᱨᱮ ᱠᱩᱦᱩ ᱪᱮᱬᱮ ᱠᱩᱦᱩ ᱟᱹᱫᱤᱧ, ᱪᱟᱜ ᱫᱚ ᱠᱩᱦᱩ ᱠᱩᱦᱩ ᱟᱹᱫᱤᱧ, ᱜᱟᱛᱮᱧ ᱛᱤᱧ ᱩᱭᱦᱟᱹᱨᱤᱫᱤ ᱛᱤᱧ᱾ ᱫᱤᱱ ᱜᱮ ᱧᱟᱯᱟᱢ ᱵᱮᱞᱟ ᱨᱮ ᱢᱩᱞᱩᱡ ᱞᱟᱸᱫᱟᱣᱟᱛᱮ ᱧᱟᱯᱟᱢᱮᱭᱟ᱾ ᱜᱟᱛᱮᱧᱟᱜ ᱨᱚᱲ ᱢᱩᱞᱩᱡ ᱞᱟᱸᱫᱟ, ᱢᱩᱞᱩᱡ ᱞᱟᱸᱫᱟ ᱛᱟᱭᱤᱧ ᱩᱭᱦᱟᱹᱨᱮᱭᱟ᱾ ᱵᱟᱦᱟ ᱵᱟᱜᱟᱱ ᱛᱟᱞᱟᱨᱮ ᱠᱩᱦᱩ ᱪᱮᱬᱮ ᱠᱩᱦᱩ ᱟᱹᱫᱤᱧ᱾ ᱟᱪᱪᱷᱟ, ᱛᱷᱚᱲᱟ ᱤᱠᱟᱹᱧ ᱠᱷᱚᱡᱚᱜ ᱠᱟᱱᱟ, ᱠᱤᱪᱷᱩᱴᱟ ᱣᱟᱭᱯᱷᱟᱭ ᱪᱤᱠᱟᱹ ᱪᱚ ᱰᱤᱥᱠᱟᱱᱮᱠᱴ ᱞᱮᱱᱟ, ᱱᱤᱛᱚᱜ ᱫᱚ ᱯᱷᱤᱨ ᱴᱷᱤᱠ ᱜᱮᱭᱟ᱾ ᱚ ᱟᱪᱪᱷᱟ, ᱜᱤᱨᱤᱰᱤ ᱟᱹᱰᱤ ᱨᱮᱭᱟᱲ ᱠᱟᱱᱟ᱾ ᱡᱟᱹᱨᱩᱲ ᱞᱩᱜᱩᱵᱩᱨᱩ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱱᱩᱭ ᱦᱚᱸ ᱜᱚᱲᱚᱣᱟᱭ ᱛᱟᱵᱚᱱ ᱯᱮ᱾ ᱥᱚᱨᱴ ᱵᱷᱤᱰᱤᱭᱳ, ᱟᱪᱪᱷᱟ, ᱟᱨᱦᱚᱸ ᱥᱚᱨᱴ ᱵᱷᱤᱰᱤᱭᱳᱧ ᱟᱹᱜᱩᱭ ᱛᱟᱵᱚᱱᱟ, ᱪᱮᱫᱟᱜ ᱥᱮ ᱟᱯᱮ ᱠᱚᱯᱮ ᱠᱩᱥᱤᱭᱟᱜ ᱠᱷᱟᱱ ᱟᱨᱦᱚᱸ ᱱᱟᱣᱟ ᱱᱟᱣᱟ ᱥᱚᱨᱴ ᱵᱷᱤᱰᱤᱭᱳᱧ ᱵᱮᱱᱟᱣ ᱛᱟᱵᱚᱱᱟ᱾ ᱟᱹᱰᱤ ᱥᱟᱭᱞᱮᱱ ᱫᱚ ᱨᱟᱹᱥᱠᱟᱹ ᱦᱚᱪᱚ᱾ ᱟᱭᱢᱟ ᱥᱟᱨᱦᱟᱣ᱾ ᱚᱱᱠᱟ ᱜᱮ ᱟᱨᱦᱚᱸ ᱨᱟᱹᱥᱠᱟᱹ ᱦᱚᱪᱚ ᱵᱚᱱᱟᱹᱧ᱾ ᱟᱨ ᱞᱟᱹᱭ ᱛᱟᱵᱚᱱ ᱯᱮ, ᱪᱮᱫ ᱞᱮᱠᱟ ᱥᱚᱨᱦᱟᱭ ᱠᱚ ᱦᱤᱡᱩᱜ ᱠᱟᱱ ᱛᱟᱵᱚᱱᱟ? ᱟᱞᱮ ᱫᱩᱢᱠᱟ ᱨᱮᱫᱚ ᱡᱟᱱᱩᱣᱟᱨᱤ ᱨᱮ ᱥᱚᱨᱦᱟᱭ ᱠᱚ ᱢᱟᱱᱟᱣᱟ᱾ ᱡᱟᱱᱩᱣᱟᱨᱤ 7-8 ᱛᱟᱹᱨᱤᱠᱷ ᱠᱷᱚᱱ ᱮᱦᱚᱵᱚᱜᱼᱟ, 14 ᱛᱟᱹᱨᱤᱠᱷ ᱦᱟᱹᱵᱤᱡ ᱫᱚ ᱢᱩᱪᱟᱹᱫᱚᱜᱼᱟ᱾ ᱟᱨ ᱵᱟᱨᱦᱮ ᱨᱮᱫᱚ ᱵᱟᱹᱧ ᱵᱟᱲᱟᱭᱟ, ᱯᱟᱥᱮᱡ ᱮᱴᱟᱜ ᱨᱮᱫᱚ ᱮᱴᱟᱜ ᱰᱮᱴ᱾ ᱟᱫᱚ ᱱᱚᱛᱮ ᱟᱞᱮ ᱥᱮᱫ ᱱᱚᱛᱮᱱᱟᱜ ᱥᱟᱱᱛᱟᱞ ᱯᱟᱨᱜᱟᱱᱟ, ᱱᱚᱣᱟ ᱫᱩᱢᱠᱟ ᱚᱯᱷ ᱨᱟᱡᱽᱫᱷᱟᱱᱤ ᱨᱮᱫᱚ ᱡᱟᱱᱩᱣᱟᱨᱤ 7-8 ᱛᱟᱹᱨᱤᱠᱷ ᱠᱷᱚᱱ ᱮᱦᱚᱵᱚᱜᱼᱟ᱾ ᱦᱤᱡᱩᱜ ᱛᱟᱵᱚᱱ ᱯᱮ, ᱱᱚᱰᱮ ᱟᱹᱰᱤ ᱢᱚᱡᱽ ᱥᱚᱨᱦᱟᱭ ᱦᱩᱭᱩᱜᱼᱟ SP college ᱫᱩᱢᱠᱟ ᱨᱮ᱾ ᱴᱷᱤᱠ ᱜᱮ, ᱟᱹᱰᱤ ᱢᱚᱡᱽ ᱟᱯᱮ ᱠᱚ ᱥᱟᱛᱮ ᱜᱟᱞᱢᱟᱨᱟᱣ ᱠᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱪᱪᱷᱟ, ᱤᱧ ᱥᱟᱶ ᱧᱟᱯᱟᱢ ᱫᱚ ᱡᱟᱦᱟᱱᱟᱜ ᱠᱳᱭ ᱯᱨᱚᱵᱞᱮᱢ ᱜᱮ ᱵᱟᱹᱱᱩᱜᱼᱟ᱾ ᱱᱚᱰᱮ ᱫᱩᱢᱠᱟ ᱦᱤᱡᱩᱜ ᱯᱮ, ᱴᱟᱣᱟᱨ ᱪᱚᱠ, ᱚᱸᱰᱮ ᱠᱷᱚᱱ ᱥᱟᱱᱛᱳᱥ ᱥᱴᱩᱰᱤᱭᱳ ᱯᱮ ᱥᱟᱨᱪ ᱞᱮᱠᱷᱟᱡ ᱱᱚᱰᱮ ᱯᱮ ᱧᱟᱢᱟᱹᱧᱟ᱾ ᱥᱮ ᱤᱧᱟᱹᱜ ᱠᱚᱱᱴᱮᱠᱴ, ᱤᱧᱟᱹᱜ ᱤᱱᱥᱴᱟ ᱨᱮᱦᱚᱸ ᱯᱮ ᱯᱷᱚᱞᱳ ᱫᱟᱲᱮᱭᱟᱹᱧᱟ, ᱥᱟᱭᱞᱮᱱ ᱢᱟᱨᱟᱱᱰᱤ, ᱚᱸᱰᱮ ᱠᱷᱚᱱ ᱤᱧᱟᱹᱜ ᱠᱚᱱᱴᱮᱠᱴ ᱤᱧ ᱮᱢ ᱫᱟᱲᱮᱭᱟᱜᱼᱟ, ᱚᱸᱰᱮ ᱟᱨ ᱵᱚᱱ ᱜᱟᱞᱢᱟᱨᱟᱣ ᱫᱟᱲᱮᱭᱟᱜᱼᱟ ᱚᱸᱰᱮ ᱠᱷᱚᱱ ᱦᱚᱸ᱾ ᱟᱨ ᱰᱟᱭᱨᱮᱠᱴ ᱱᱚᱰᱮ ᱥᱴᱩᱰᱤᱭᱳ ᱨᱮᱯᱮ ᱦᱮᱡ ᱫᱟᱲᱮᱭᱟᱜᱼᱟ, ᱱᱚᱰᱮ ᱜᱟᱞᱢᱟᱨᱟᱣ ᱦᱩᱭᱩᱜᱼᱟ, ᱠᱳᱭ ᱫᱤᱠᱠᱟᱛ ᱜᱮ ᱵᱟᱝ ᱠᱟᱱᱟ, ᱠᱟᱵᱷᱤ ᱵᱷᱤ᱾ ᱤᱧ ᱱᱚᱰᱮ ᱜᱤᱧ ᱛᱟᱦᱮᱱᱟ᱾ ᱠᱷᱟᱥ ᱠᱟᱨ ᱤᱧ ᱫᱚ ᱱᱚᱰᱮ ᱜᱤᱧ ᱛᱟᱦᱮᱱᱟ, ᱱᱚᱰᱮ ᱜᱤᱧ ᱠᱟᱹᱢᱤᱭᱟ ᱮᱡ ᱮ ᱮᱰᱤᱴᱟᱨ, ᱥᱤᱝᱜᱟᱨ, ᱢᱟᱱᱮ ᱠᱟᱹᱢᱤ ᱦᱩᱭᱩᱜ ᱠᱟᱱᱟ ᱱᱚᱰᱮ, ᱦᱚᱲ ᱛᱷᱚᱲᱟ ᱞᱮ ᱠᱚᱢ ᱧᱚᱜ ᱜᱮᱭᱟ, ᱚᱱᱟ ᱤᱭᱟᱹᱛᱮ᱾ ᱟᱜᱟᱨ ᱡᱟᱦᱟᱸᱭ ᱠᱚ ᱚᱱᱠᱟ ᱠᱚᱱᱴᱟᱠᱴ ᱢᱮᱱᱟᱜ ᱠᱷᱟᱱ ᱦᱟᱸᱜ, ᱱᱚᱰᱮ ᱦᱟᱸᱜ ᱚᱱᱟ ᱰᱤᱥᱠᱨᱤᱯᱥᱚᱱ ᱨᱮ ᱦᱟᱸᱜ ᱱᱚᱢᱵᱚᱨᱤᱧ ᱮᱢ ᱛᱟᱵᱚᱱᱟ, ᱚᱸᱰᱮ ᱠᱷᱚᱱ ᱯᱮ ᱧᱮᱞ ᱫᱟᱲᱮᱭᱟᱜᱼᱟ᱾ ᱡᱚᱦᱟᱨ ᱜᱮ ᱥᱟᱭᱞᱮᱱ ᱫᱟ᱾ ᱦᱮᱸ, ᱡᱚᱦᱟᱨ ᱜᱮ, ᱡᱚᱦᱟᱨ ᱜᱮ᱾ ᱢᱟᱱᱰᱣᱟ ᱞᱟᱛᱟᱨ ᱯᱨᱚᱰᱟᱠᱥᱚᱱ᱾ ᱦᱮᱸ, ᱡᱚᱦᱟᱨ ᱜᱮ, ᱡᱚᱦᱟᱨ ᱜᱮ ᱫᱟ ᱟᱢ ᱦᱚᱸ᱾ ᱟᱨ ᱞᱟᱹᱭ ᱛᱟᱵᱚᱱ ᱢᱮ, ᱪᱮᱫ ᱞᱮᱠᱟ? ᱢᱚᱡᱽ ᱵᱟᱲᱟ ᱜᱮ ᱥᱮ ᱵᱟᱝ? ᱢᱚᱡᱽ ᱜᱮ᱾ ᱦᱮᱸ, ᱢᱚᱡᱽ ᱜᱮᱭᱟᱞᱮ ᱟᱞᱮ ᱫᱚ᱾ ᱟᱯᱮ ᱠᱚᱜᱮ ᱪᱮᱫ ᱞᱮᱠᱟ? ᱚ ᱟᱪᱪᱷᱟ, ᱦᱮᱸ, ᱟᱨ ᱢᱚᱡᱽ ᱜᱮᱵᱚᱱ ᱛᱟᱦᱮᱸ ᱞᱮᱱ ᱠᱷᱟᱱ ᱴᱷᱤᱠ ᱜᱮ᱾ ᱯᱷᱤᱨ ᱟᱨᱦᱚᱸ ᱜᱟᱯᱟ ᱵᱚᱱ ᱦᱤᱡᱩᱜᱼᱟ᱾ ᱛᱮᱦᱮᱧ ᱫᱚ ᱟᱪᱪᱷᱟ ᱤᱱᱟᱹᱜ ᱜᱮ᱾ ᱴᱷᱤᱠ ᱜᱮᱭᱟ᱾ ᱟᱭᱢᱟ ᱥᱟᱨᱦᱟᱣ, ᱤᱧ ᱞᱟᱹᱜᱤᱫ ᱩᱱ ᱜᱷᱟᱹᱲᱤᱡ ᱯᱮ ᱛᱟᱦᱮᱸᱭᱮᱱᱟ, ᱟᱫᱷᱟ ᱜᱷᱚᱱᱴᱟ᱾ ᱚᱱᱟᱛᱮ ᱟᱹᱰᱤ ᱟᱸᱴ ᱥᱟᱨᱦᱟᱣᱤᱧ ᱮᱢᱟ ᱯᱮ ᱠᱟᱱᱟ᱾ ᱟᱨ ᱯᱷᱤᱨ ᱜᱟᱯᱟ ᱱᱟᱦᱟᱜ ᱟᱨᱦᱚᱸ ᱵᱚᱱ ᱧᱟᱯᱟᱢᱟ ᱞᱟᱭᱤᱵᱷ ᱱᱚᱝᱠᱟ ᱜᱮ᱾ ᱟᱨ ᱱᱚᱝᱠᱟ ᱜᱮ ᱥᱟᱯᱳᱨᱴ ᱛᱟᱵᱚᱱ ᱯᱮ ᱤᱭᱩᱴᱩᱵᱽ ᱪᱮᱱᱮᱞ, ᱟᱨ ᱛᱤᱱᱟᱹᱜ ᱤᱭᱩᱴᱩᱵᱽ ᱠᱚ ᱵᱮᱱᱟᱣ ᱠᱟᱱ ᱡᱚᱛᱚ ᱦᱚᱲ ᱵᱚᱱ ᱥᱟᱯᱳᱨᱴ ᱠᱚᱣᱟ ᱚᱱᱠᱟ ᱜᱮ᱾ ᱴᱷᱤᱠ ᱜᱮᱭᱟ, ᱟᱨ ᱚᱱᱠᱟ ᱜᱮ ᱜᱟᱯᱟ ᱵᱚᱱ ᱜᱟᱞᱢᱟᱨᱟᱣᱟ᱾ ᱴᱷᱤᱠ ᱜᱮᱭᱟ, ᱵᱟᱭ ᱥᱟᱱᱟᱢ ᱠᱚ, ᱡᱚᱦᱟᱨ ᱜᱮ᱾